ᱯᱟᱹᱧᱪᱤ ᱰᱮᱸᱜᱟ ᱛᱟᱨᱮᱱ ᱨᱮ ᱱᱟᱦᱮᱞᱤᱧ ᱜᱚᱜᱟ, ᱢᱚᱦᱰᱟᱭᱤᱱᱟᱹᱧ ᱡᱩᱨᱤ ᱛᱮᱞᱟᱱ ᱵᱚᱭᱦᱟ᱾ ᱟᱢ ᱦᱚᱸ ᱯᱟᱹᱧᱪᱤ ᱵᱟᱸᱫᱮ ᱪᱮᱱᱮᱠ ᱱᱮᱱᱮᱠ ᱪᱮᱱᱮᱠ ᱱᱮᱱᱮᱠ ᱦᱩᱲᱩ ᱛᱟᱞᱟᱝ ᱨᱚᱦᱚᱭ ᱢᱮ, ᱟᱨᱡᱟᱣᱟᱞᱟᱝ ᱫᱩᱞᱟᱹᱲ ᱫᱮᱞᱟᱝ ᱡᱚᱛᱚ᱾ ᱥᱟᱱᱟᱢ ᱠᱚᱜᱮ ᱡᱚᱦᱟᱨ ᱜᱮ ᱵᱚᱭᱦᱟ ᱠᱚ᱾ ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱯᱟᱹᱧᱪᱤ ᱵᱟᱸᱫᱮ, ᱚᱱᱟ ᱯᱟᱹᱧᱪᱤ ᱵᱟᱸᱫᱮ ᱨᱮᱱ ᱦᱤᱨᱳ ᱥᱤᱞᱵᱟᱥᱴᱮᱱ ᱢᱟᱨᱟᱱᱰᱤ, ᱩᱱᱤ ᱮᱠᱥᱤᱰᱮᱱᱴ ᱠᱟᱱᱟ, ᱡᱟᱦᱟᱸ ᱫᱚ ᱛᱷᱟᱢᱵᱱᱮᱞ ᱨᱮᱯᱮ ᱧᱮᱞ ᱠᱮᱫ ᱜᱮᱭᱟ᱾ ᱟᱨ ᱱᱩᱭ ᱫᱚ ᱫᱩᱢᱠᱟ ᱪᱟᱞᱟᱜ ᱯᱷᱟᱛᱮᱯᱩᱨ ᱨᱳᱰ ᱨᱮ ᱮᱠᱥᱤᱰᱮᱱᱴ ᱠᱟᱱᱟ ᱵᱟᱭᱤᱠ ᱛᱮ, ᱡᱟᱦᱟᱸ ᱫᱚ ᱟᱹᱰᱤ ᱜᱟᱢᱵᱷᱤᱨ ᱜᱮ ᱵᱟᱡᱟᱣ ᱠᱟᱱᱟ᱾ ᱛᱚ ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱦᱟᱸ ᱫᱚ ᱢᱤᱫᱴᱮᱡ ᱢᱤᱭᱩᱡᱤᱥᱤᱭᱟᱱ, ᱮᱠᱴᱟᱨ ᱟᱨ ᱢᱤᱫᱴᱮᱡ ᱪᱮᱱᱮᱞ ᱳᱱᱟᱨ ᱦᱚᱸ ᱠᱟᱱ ᱜᱮᱭᱟᱭ ᱱᱩᱭ, ᱟᱨ ᱨᱟᱭᱴᱟᱨ ᱦᱚᱸ ᱠᱟᱱ ᱜᱮᱭᱟᱭ᱾ ᱢᱮᱱᱠᱷᱟᱱ ᱱᱤᱛᱚᱜ ᱮᱠᱥᱤᱰᱮᱱᱴ ᱠᱟᱱᱟᱭ ᱟᱨ ᱦᱚᱥᱯᱤᱴᱟᱞ ᱨᱮ ᱮᱰᱢᱤᱴ ᱞᱮᱱᱟᱭ, ᱢᱮᱱᱠᱷᱟᱱ ᱚᱸᱰᱮ ᱠᱷᱚᱡ ᱠᱚ ᱟᱠᱚ ᱚᱲᱟᱜ ᱠᱚ ᱤᱫᱤ ᱟᱠᱟᱫᱮᱭᱟ᱾ ᱛᱚ ᱩᱱᱤ ᱟᱭᱟᱜ ᱢᱚᱪᱟᱛᱮ ᱪᱮᱫ ᱞᱮᱠᱟᱭ ᱵᱩᱡᱷᱟᱹᱣ ᱮᱫᱟ ᱱᱤᱛᱚᱜ, ᱚᱱᱟ ᱵᱚᱱ ᱟᱸᱡᱚᱢᱟ᱾ ᱤᱱᱟᱹ ᱠᱟᱛᱮ ᱟᱨᱦᱚᱸ ᱱᱩᱭ ᱵᱟᱨᱮ ᱛᱮᱵᱚᱱ ᱜᱟᱞᱢᱟᱨᱟᱜᱼᱟ᱾ ᱫᱮᱞᱟ ᱛᱚᱵᱮ ᱵᱷᱤᱰᱤᱭᱳ ᱵᱚᱱ ᱧᱮᱞ ᱠᱟᱜ ᱜᱮ᱾ ᱚᱠᱟᱨᱮ ᱮᱠᱥᱤᱰᱮᱱᱴ ᱦᱩᱭᱱᱟ, ᱱᱚᱣᱟ ᱜᱮ ᱤᱧ ᱵᱟᱰᱟᱭ ᱨᱮᱭᱟᱜ ᱤᱧ ᱠᱩᱨᱩᱢᱩᱴᱩᱭᱟ᱾ ᱞᱟᱦᱟᱨᱮ ᱱᱚᱣᱟ ᱚᱠᱟ ᱮᱠᱥᱤᱰᱮᱱᱴ ᱦᱩᱭᱱᱟ, ᱱᱚᱣᱟ ᱫᱚ ᱚᱠᱟ ᱡᱟᱭᱜᱟ ᱨᱮ ᱦᱩᱭᱱᱟ? ᱯᱷᱟᱛᱮᱯᱩᱨ ᱨᱳᱰ ᱨᱮ᱾ ᱯᱷᱟᱛᱮᱯᱩᱨ ᱨᱳᱰ ᱨᱮ? ᱯᱷᱟᱛᱮᱯᱩᱨ ᱨᱳᱰ ᱫᱚ ᱚᱠᱟ ᱥᱮᱫ? ᱵᱟᱹᱧ ᱵᱩᱡᱷᱟᱹᱣ ᱞᱮᱫᱟ᱾ ᱟᱢᱲᱟᱯᱟᱲᱟ? ᱵᱟᱝ, ᱫᱩᱢᱠᱟ ᱯᱷᱟᱛᱮᱯᱩᱨ ᱨᱳᱰ᱾ ᱚ, ᱫᱩᱢᱠᱟ ᱯᱷᱟᱛᱮᱯᱩᱨ᱾ ᱡᱟᱢᱛᱟᱲᱟ᱾ ᱡᱟᱢᱛᱟᱲᱟ᱾ ᱟᱪᱪᱷᱟ᱾ ᱟᱨ ᱱᱚᱣᱟ ᱫᱚ ᱪᱮᱫ ᱥᱚᱸᱜᱮ ᱮᱠᱥᱤᱰᱮᱱᱴ ᱦᱩᱭᱱᱟ? ᱚᱠᱟ ᱫᱚ ᱟᱢ ᱵᱟᱭᱤᱠ ᱨᱮᱢ ᱛᱟᱦᱮᱸ ᱠᱟᱱᱟ ᱥᱮ ᱟᱨ ᱚᱠᱚᱭ ᱟᱢᱮ ᱴᱷᱚᱠᱚᱨ ᱠᱮᱫ ᱢᱮᱭᱟ ᱥᱮ ᱪᱮᱫ ᱞᱮᱠᱟ ᱱᱚᱝᱠᱟ ᱦᱩᱭᱱᱟ? ᱵᱟᱭᱤᱠ ᱨᱮᱧ ᱛᱟᱦᱮᱸ ᱠᱟᱱᱟ᱾ ᱵᱟᱭᱤᱠ ᱨᱮᱢ ᱛᱟᱦᱮᱸ ᱠᱟᱱᱟ᱾ ᱟᱨ ᱚᱠᱟ ᱟᱢ ᱥᱚᱸᱜᱮ ᱱᱚᱣᱟ ᱜᱷᱚᱴᱚᱱᱟ ᱜᱷᱚᱴᱟᱣᱱᱟ, ᱡᱮ ᱩᱱ ᱡᱚᱠᱷᱟᱡ ᱟᱢ ᱢᱚᱛᱚ ᱜᱮᱢ ᱛᱟᱦᱮᱸ ᱠᱟᱱᱟ ᱥᱮ ᱟᱢ ᱥᱟᱶᱨᱮ ᱟᱨᱦᱚᱸ ᱠᱚ ᱛᱟᱦᱮᱸ ᱠᱟᱱᱟ? ᱤᱧ ᱢᱚᱛᱚ ᱜᱤᱧ ᱛᱟᱦᱮᱸ ᱠᱟᱱᱟ᱾ ᱟᱢ ᱢᱚᱛᱚ ᱜᱮᱢ ᱛᱟᱦᱮᱸ ᱠᱟᱱᱟ᱾ ᱟᱪᱪᱷᱟ, ᱱᱚᱣᱟ ᱚᱠᱟ ᱮᱠᱥᱤᱰᱮᱱᱴ ᱦᱩᱭᱱᱟ, ᱪᱮᱫ ᱥᱚᱸᱜᱮ ᱱᱚᱝᱠᱟ ᱴᱷᱚᱠᱚᱨ ᱮᱢᱟᱱ ᱦᱩᱭᱱᱟ? ᱵᱟᱭᱤᱠ ᱥᱚᱸᱜᱮ ᱜᱮ᱾ ᱵᱟᱭᱤᱠ ᱜᱮ ᱛᱟᱦᱮᱸ ᱠᱟᱱᱟ᱾ ᱟᱨ ᱚᱠᱟ ᱱᱚᱣᱟ ᱜᱷᱚᱴᱚᱱᱟ ᱜᱷᱚᱴᱟᱣᱱᱟ, ᱩᱱ ᱚᱠᱛᱮ ᱨᱮ ᱱᱚᱝᱠᱟ ᱜᱚᱲᱚ ᱞᱟᱹᱜᱤᱫ ᱥᱮ ᱱᱚᱝᱠᱟ ᱟᱢ ᱧᱮᱞ ᱛᱚᱫᱟᱨᱚᱛ ᱞᱟᱹᱜᱤᱫ ᱪᱮᱫ ᱞᱮᱠᱟ ᱦᱩᱭᱱᱟ? ᱚᱠᱚᱭ ᱜᱚᱲᱚᱣᱟᱜ ᱢᱮᱭᱟ ᱥᱮ ᱪᱮᱫ ᱞᱮᱠᱟ ᱦᱩᱭᱱᱟ ᱩᱱ? ᱦᱮᱡ ᱞᱮᱱ ᱜᱮᱭᱟ ᱠᱚ, ᱵᱟᱜᱟᱞ ᱨᱮ ᱦᱚᱲ ᱠᱚ ᱛᱟᱦᱮᱸ ᱠᱟᱱᱟ, ᱵᱷᱤᱲ ᱡᱟᱢᱟ ᱮᱱᱟ᱾ ᱟᱨ ᱩᱱᱟᱹᱜ ᱠᱞᱤᱭᱟᱨᱞᱤ ᱵᱟᱹᱧ ᱫᱤᱥᱟᱹᱭᱮᱫᱟ, ᱱᱚᱣᱟ ᱤᱭᱟᱹᱛᱮ ᱤᱧᱟᱹᱜ ᱢᱮᱫ ᱮᱥᱮᱫ ᱠᱟᱱ ᱛᱟᱦᱮᱱᱟ ᱢᱟᱭᱟᱝ ᱛᱮ, ᱚᱱᱟ ᱵᱟᱹᱧ ᱫᱤᱥᱟᱹᱭᱮᱫᱟ ᱵᱮᱥ ᱴᱷᱤᱠ ᱛᱮ᱾ ᱵᱚᱞᱮ ᱵᱟᱢ ᱫᱤᱥᱟᱹᱭᱮᱫᱟ᱾ ᱦᱚᱸᱜᱼᱚᱭ ᱚᱠᱟᱭ ᱞᱟᱹᱭ ᱥᱚᱫᱚᱨ ᱠᱮᱫᱟ, ᱚᱠᱟ ᱫᱚ ᱮᱠᱥᱤᱰᱮᱱᱴ ᱦᱩᱭᱱᱟ, ᱩᱱ ᱡᱚᱠᱷᱟᱡ ᱚᱠᱟ ᱫᱚ ᱱᱚᱜᱼᱚᱭ ᱱᱚᱰᱮ ᱦᱚᱸ ᱵᱟᱡᱟᱣ ᱠᱟᱱᱟ ᱵᱟᱝ? ᱱᱚᱜᱼᱚᱭ ᱱᱚᱰᱮ ᱦᱚᱸ ᱵᱟᱡᱟᱣ ᱠᱟᱱᱟ, ᱚᱠᱟ ᱫᱚ ᱢᱮᱫ ᱠᱩᱴᱤ᱾ ᱟᱨ ᱱᱚᱣᱟ ᱤᱭᱟᱹ ᱨᱮ ᱢᱟᱭᱟᱝ ᱠᱚ ᱱᱚᱝᱠᱟ ᱤᱭᱟᱹᱭᱮᱱᱟ, ᱮᱥᱮᱫ ᱮᱱᱟᱭ᱾ ᱟᱨ ᱱᱚᱝᱠᱟ ᱞᱮᱠᱟᱛᱮ ᱱᱩᱭ ᱵᱟᱭ ᱵᱩᱡᱽ ᱫᱟᱲᱮᱭᱟᱫᱟ ᱵᱚᱞᱮ ᱪᱮᱫ ᱞᱮᱠᱟ ᱦᱩᱭᱱᱟ᱾ ᱟᱨ ᱥᱟᱶᱛᱮ ᱦᱚᱸᱜᱼᱚᱭ ᱚᱠᱟ ᱛᱤ ᱨᱮᱦᱚᱸ ᱵᱟᱡᱟᱣ ᱠᱟᱱᱟ, ᱟᱨ ᱱᱚᱣᱟ ᱛᱤ ᱠᱚ ᱯᱞᱟᱥᱴᱟᱨ ᱠᱟᱜ ᱛᱟᱭᱟ᱾ ᱟᱪᱪᱷᱟ, ᱱᱚᱣᱟ ᱛᱤᱢ ᱵᱟᱡᱟᱣ ᱠᱟᱱᱟ, ᱟᱨ ᱱᱚᱛᱮ ᱥᱮ ᱱᱚᱣᱟ ᱮᱴᱟᱜ ᱥᱮᱫ ᱫᱚ ᱵᱟᱢ ᱵᱟᱡᱟᱣ ᱠᱟᱱᱟ? ᱵᱟᱝ, ᱮᱴᱟᱜ ᱥᱮᱫ ᱫᱚ ᱵᱟᱹᱧ ᱢᱟᱪᱠᱟᱣ ᱵᱟᱲᱟ ᱠᱟᱱᱟ᱾ ᱦᱚᱸ, ᱟᱪᱪᱷᱟ, ᱰᱟᱸᱰᱟ ᱮᱢᱟᱱ ᱢᱟᱪᱠᱟᱣ ᱮᱢᱟᱱ ᱦᱩᱭ ᱠᱟᱱᱟ ᱥᱮ ᱪᱮᱫ ᱞᱮᱠᱟ? ᱵᱟᱝ, ᱚᱱᱛᱮ ᱫᱚ ᱴᱷᱤᱠ ᱜᱮᱭᱟ᱾ ᱜᱚᱴᱟ ᱜᱮ ᱴᱷᱤᱠ ᱜᱮᱭᱟ, ᱢᱮᱛᱟᱜ ᱢᱮ ᱱᱚᱜᱼᱚᱭ ᱱᱚᱸᱰᱮ ᱯᱩᱴᱩᱨ ᱧᱚᱜ ᱠᱟᱱᱟ ᱜᱩᱱᱴᱷᱤ, ᱟᱨ ᱦᱚᱸᱜᱼᱚᱭ ᱱᱚᱸᱰᱮ ᱜᱮ ᱡᱟᱹᱥᱛᱤ ᱵᱟᱡᱟᱣ ᱠᱟᱱᱟ, ᱚᱠᱟ ᱫᱚ ᱛᱤ, ᱱᱚᱣᱟᱴᱟᱜ ᱛᱤ ᱦᱚᱸ ᱱᱚᱸᱰᱮ ᱚᱱᱮ ᱠᱷᱟᱞ ᱠᱟᱱᱟ, ᱟᱨ ᱦᱚᱸᱜᱼᱚᱭ ᱚᱠᱟ ᱢᱮᱫ ᱠᱩᱴᱤ, ᱢᱮᱫ ᱟᱲᱮ ᱨᱮ ᱱᱚᱝᱠᱟ ᱜᱷᱚᱴᱱᱟ ᱜᱷᱚᱴᱟᱣᱱᱟ᱾ ᱟᱪᱪᱷᱟ, ᱚᱠᱟ ᱟᱢ ᱚᱸᱰᱮ ᱠᱚ ᱤᱫᱤ ᱠᱮᱫ ᱢᱮᱭᱟ, ᱚᱠᱟ ᱫᱚ ᱨᱟᱱ ᱟᱨ ᱢᱩᱨᱜᱟᱹᱱ ᱞᱟᱹᱜᱤᱫ, ᱚᱱᱟ ᱫᱚ ᱚᱠᱟ ᱡᱟᱭᱜᱟ ᱨᱮᱠᱚ ᱤᱫᱤ ᱞᱮᱫ ᱢᱮᱭᱟ ᱥᱮ? ᱦᱩᱰᱤᱧ ᱤᱯᱤᱞ ᱨᱮ᱾ ᱦᱩᱰᱤᱧ ᱤᱯᱤᱞ ᱨᱮ᱾ ᱦᱩᱰᱤᱧ? ᱦᱩᱰᱤᱧ ᱤᱯᱤᱞ ᱫᱩᱢᱠᱟ᱾ ᱦᱩᱰᱤᱧ ᱤᱯᱤᱞ ᱫᱩᱢᱠᱟ᱾ ᱦᱩᱰᱤᱧ ᱤᱯᱤᱞ ᱫᱩᱢᱠᱟ, ᱚᱸᱰᱮ ᱠᱚ ᱤᱫᱤ ᱠᱮᱫᱮᱭᱟ᱾ ᱟᱨ ᱥᱟᱶᱛᱮ ᱚᱠᱟ ᱵᱟᱭᱤᱠ ᱵᱟᱞᱟ ᱠᱟᱱᱟ, ᱩᱱᱤ ᱠᱚ ᱥᱟᱵ ᱞᱮᱫᱮᱭᱟ ᱥᱮ ᱵᱟᱠᱚ ᱥᱟᱵ ᱞᱮᱫᱮᱭᱟ? ᱚᱱᱟ ᱫᱚ ᱵᱟᱹᱧ ᱫᱤᱥᱟᱹᱭᱮᱫᱟ, ᱮᱱᱛᱮ ᱤᱧ ᱦᱳᱥ ᱨᱮ ᱵᱟᱹᱧ ᱛᱟᱦᱮᱸ ᱠᱟᱱᱟ ᱥᱮ᱾ ᱟᱫᱚ ᱢᱮᱫ ᱠᱚᱢᱟ ᱢᱟᱭᱟᱢ ᱛᱮᱜᱮ ᱮᱥᱮᱫ ᱠᱟᱱ ᱛᱟᱦᱮᱱ ᱫᱚ ᱵᱟᱹᱧ ᱵᱮᱥ ᱵᱩᱡᱷᱟᱹᱣ ᱴᱷᱤᱠ ᱞᱮᱫᱟ᱾ ᱟᱪᱪᱷᱟ, ᱚᱠᱟ ᱫᱚ ᱚᱠᱚᱭ ᱮᱠᱥᱤᱰᱮᱱᱴ ᱠᱮᱫᱮᱭᱟ, ᱚᱠᱚᱭ ᱵᱟᱭ ᱮᱠᱥᱤᱰᱮᱱᱴ ᱞᱮᱫᱮᱭᱟ, ᱱᱚᱣᱟ ᱫᱚ ᱵᱟᱭ ᱵᱩᱡᱽ ᱫᱟᱲᱮᱭᱟᱫᱟ᱾ ᱪᱮᱫᱟᱜ ᱮᱱᱛᱮᱫ ᱱᱩᱭ ᱚᱠᱟ ᱫᱚ ᱢᱟᱭᱟᱝ ᱡᱚᱨᱚᱭᱮᱱ ᱛᱟᱭᱟ, ᱢᱟᱭᱟᱝ ᱛᱮ ᱱᱚᱰᱮ ᱮᱥᱮᱫ ᱮᱱ ᱛᱟᱭᱟ ᱢᱮᱫ ᱦᱚᱸ, ᱟᱨ ᱱᱚᱣᱟ ᱞᱮᱠᱟᱨᱮ ᱱᱩᱭ ᱵᱟᱭ ᱵᱩᱡᱽ ᱫᱟᱲᱮᱭᱟᱫᱟ᱾ ᱟᱨ ᱱᱚᱣᱟ ᱜᱮ, ᱱᱚᱣᱟ ᱮᱠᱥᱤᱰᱮᱱᱴ ᱫᱚ ᱚᱠᱟ ᱦᱤᱞᱳᱜ ᱦᱩᱭᱱᱟ? ᱟᱫᱚ 15 ᱛᱟᱹᱨᱤᱠᱷ ᱦᱤᱞᱳᱜ ᱦᱩᱭ ᱠᱟᱱᱟ᱾ 15 ᱢᱮ᱾ 15 ᱢᱮ ᱦᱤᱞᱳᱜ ᱱᱚᱣᱟ ᱮᱠᱥᱤᱰᱮᱱᱴ ᱦᱩᱭᱱᱟ᱾ ᱟᱪᱪᱷᱟ, ᱚᱱᱛᱮᱢ ᱪᱟᱞᱟᱣ ᱞᱮᱱᱟ, ᱪᱮᱫ ᱞᱟᱹᱜᱤᱫ ᱮᱢ ᱪᱟᱞᱟᱣ ᱞᱮᱱᱟ? ᱜᱟᱛᱮ ᱠᱚᱲᱟ ᱴᱷᱮᱱ ᱪᱟᱞᱟᱣ ᱞᱮᱱᱟ᱾ ᱜᱟᱛᱮ ᱠᱚᱲᱟ ᱴᱷᱮᱱ ᱮ ᱪᱟᱞᱟᱣ ᱞᱮᱱᱟ᱾ ᱟᱨ ᱦᱮᱞᱢᱮᱴ ᱮᱢ ᱦᱚᱨᱚᱜ ᱟᱠᱟᱫ ᱛᱟᱦᱮᱱᱟ ᱥᱮ ᱵᱟᱝ? ᱦᱮᱸ᱾ ᱟᱪᱪᱷᱟ, ᱟᱨ ᱚᱠᱟ ᱟᱢ ᱮᱠᱥᱤᱰᱮᱱᱴ ᱦᱩᱭᱱᱟ ᱩᱱ ᱡᱚᱠᱷᱟᱡ ᱥᱮ ᱦᱮᱞᱢᱮᱴ ᱠᱚᱢ ᱦᱚᱨᱚᱜ ᱟᱠᱟᱫ ᱛᱟᱦᱮᱱᱟ ᱥᱮ ᱵᱟᱢ ᱦᱚᱨᱚᱜ ᱟᱠᱟᱫ ᱛᱟᱦᱮᱱᱟ? ᱛᱟᱦᱮᱸ ᱠᱟᱱ ᱜᱮᱭᱟ, ᱥᱢᱚᱞ ᱣᱟᱞᱟ ᱦᱮᱞᱢᱮᱴ ᱛᱟᱦᱮᱸ ᱠᱟᱱᱟ, ᱥᱠᱩᱴᱤ᱾ ᱠᱟᱹᱴᱤᱡ, ᱵᱚᱞᱮ ᱠᱟᱹᱴᱤᱡᱟᱜ ᱦᱮᱞᱢᱮᱴ ᱛᱟᱦᱮᱸ ᱠᱟᱱᱟ᱾ ᱦᱮᱸ᱾ ᱟᱫᱚ ᱚᱠᱟ ᱦᱮᱞᱢᱮᱴ ᱦᱚᱸ ᱛᱟᱦᱮᱸ ᱠᱟᱱ ᱜᱮᱭᱟ ᱱᱩᱭ ᱥᱟᱶᱨᱮ, ᱟᱨ ᱚᱱᱟ ᱛᱮᱜᱮ ᱱᱩᱭ ᱩᱱᱟᱹᱜ ᱵᱚᱦᱚᱜ ᱥᱮᱫ ᱵᱟᱝ ᱯᱟᱲᱟᱣ ᱞᱮᱱᱟ ᱟᱨ ᱩᱱᱟᱹᱜ ᱵᱟᱭ ᱵᱟᱡᱟᱣ ᱠᱟᱱᱟ ᱵᱚᱦᱚᱜ ᱫᱚ, ᱮᱠᱮᱱ ᱱᱤᱭᱟᱹ ᱱᱟᱠᱷᱟ ᱜᱮ ᱵᱟᱡᱟᱣ ᱠᱟᱱᱟ᱾ ᱠᱚ ᱵᱷᱤᱰᱤᱭᱳ ᱯᱮ ᱧᱮᱞ ᱠᱮᱫᱟ, ᱡᱟᱦᱟᱸ ᱫᱚ ᱟᱵᱚᱨᱮᱱ ᱡᱟᱱᱮ ᱢᱟᱱᱮ ᱥᱤᱝᱜᱟᱨ ᱥᱮ ᱦᱤᱨᱳ ᱵᱚᱱ ᱢᱮᱛᱟᱭ ᱠᱟᱱᱟ, ᱥᱮ ᱢᱤᱭᱩᱡᱤᱥᱤᱭᱟᱱ ᱥᱮᱞᱵᱟᱥᱴᱮᱱ ᱢᱟᱨᱟᱱᱰᱤ, ᱩᱱᱤ ᱮᱠᱥᱤᱰᱮᱱᱴ ᱠᱟᱱᱟ, ᱡᱟᱦᱟᱸ ᱫᱚ ᱫᱩᱢᱠᱟ ᱠᱷᱚᱡ ᱯᱷᱟᱛᱮᱯᱩᱨ ᱪᱟᱞᱟᱜ ᱨᱳᱰ ᱨᱮ ᱩᱱᱤ ᱜᱟᱛᱮ ᱠᱚᱲᱟ ᱴᱷᱮᱱ ᱪᱟᱞᱟᱜ ᱠᱟᱱ ᱛᱟᱦᱮᱸᱜᱼᱟ ᱟᱨ ᱚᱸᱰᱮ ᱮᱠᱥᱤᱰᱮᱱᱴ ᱮᱱᱟ, ᱡᱟᱦᱟᱸ ᱫᱚ ᱵᱟᱭᱤᱠ ᱴᱟᱠᱨᱟᱣ ᱠᱟᱛᱮ ᱟᱵᱚᱨᱮᱱ ᱥᱤᱞᱵᱟᱥᱴᱮᱱ ᱢᱟᱨᱟᱱᱰᱤ ᱩᱱᱤ ᱟᱹᱰᱤ ᱜᱟᱢᱵᱷᱤᱨ ᱜᱮ ᱵᱟᱡᱟᱣ ᱠᱟᱱᱟ, ᱡᱟᱦᱟᱸ ᱫᱚ ᱧᱮᱞ ᱠᱮᱫᱟ ᱯᱮ ᱵᱷᱤᱰᱤᱭᱳ ᱨᱮ ᱩᱱᱤ ᱛᱤ ᱠᱚ ᱯᱞᱟᱥᱴᱟᱨ ᱠᱟᱫ ᱛᱟᱭᱟ ᱟᱨ ᱩᱱᱤ ᱵᱮᱱᱰᱮᱡᱽ ᱠᱟᱱᱟᱭ, ᱡᱟᱦᱟᱸ ᱫᱚ ᱚᱸᱰᱮ ᱨᱟᱹᱯᱩᱫ ᱠᱟᱱ ᱛᱟᱭᱟ ᱟᱨ ᱚᱸᱰᱮ ᱠᱚ ᱵᱮᱱᱰᱮᱡᱽ ᱠᱟᱫᱮᱭᱟ᱾ ᱛᱚ ᱩᱱᱤ ᱱᱩᱭ ᱫᱚᱠᱚ ᱤᱫᱤ ᱞᱮᱫᱮᱭᱟ ᱦᱩᱰᱤᱧ ᱤᱯᱤᱞ ᱫᱩᱢᱠᱟ ᱦᱚᱥᱯᱤᱴᱟᱞ ᱨᱮ᱾ ᱚᱸᱰᱮ ᱠᱚ ᱴᱨᱤᱴᱢᱮᱱᱴ ᱠᱟᱛᱮ 5-6 ᱫᱤᱱ ᱵᱟᱫ ᱩᱱᱤ ᱟᱠᱚ ᱚᱲᱟᱜ ᱠᱚ ᱤᱫᱤ ᱠᱮᱫᱮᱭᱟ, ᱡᱟᱦᱟᱸ ᱫᱚ ᱪᱷᱩᱴᱤ ᱠᱚ ᱮᱢᱟᱣᱟᱫᱮᱭᱟ ᱟᱨ ᱟᱠᱚ ᱚᱲᱟᱜ ᱨᱮᱜᱮ ᱱᱤᱛᱚᱜ ᱢᱮᱱᱟᱭ ᱠᱟᱫᱮᱭᱟ᱾ ᱛᱚ ᱦᱚᱸᱜᱼᱚ ᱱᱚᱝᱠᱟ ᱡᱟᱦᱟᱸᱭ ᱡᱩᱫᱤ ᱥᱤᱞᱵᱟᱥᱴᱮᱱ ᱢᱟᱨᱟᱱᱰᱤ ᱦᱮᱞᱢᱮᱴ ᱠᱚ ᱵᱟᱭ ᱦᱚᱨᱚᱜ ᱠᱟᱜ ᱠᱷᱟᱡ, ᱚᱸᱰᱮ ᱜᱮ ᱯᱟᱥᱮᱡ ᱱᱩᱭ ᱫᱚ ᱱᱚᱣᱟ ᱫᱷᱩᱲᱤ ᱫᱷᱟᱹᱨᱛᱤ ᱵᱟᱹᱜᱤ ᱠᱮᱭᱟ᱾ ᱢᱮᱱᱠᱷᱟᱱ ᱦᱮᱞᱢᱮᱴ ᱦᱚᱨᱚᱜ ᱠᱟᱜ ᱛᱮ ᱩᱱᱤᱭᱟᱜ ᱵᱚᱦᱚᱜ ᱦᱚᱸ ᱪᱮᱫ ᱦᱚᱸ ᱵᱟᱝ ᱪᱤᱠᱟᱹ ᱞᱮᱱᱟ, ᱟᱨ ᱡᱟᱦᱟᱸ ᱫᱚ ᱛᱤ ᱜᱮ ᱨᱟᱹᱯᱩᱫ ᱮᱱᱟ, ᱟᱨ ᱵᱟᱠᱷᱟᱡ ᱜᱮᱯᱮ ᱪᱟᱞᱟᱣᱮᱫ ᱠᱟᱱ, ᱛᱚ ᱥᱟᱱᱟᱢ ᱦᱚᱲ ᱜᱮ ᱟᱯᱮ ᱦᱮᱞᱢᱮᱴ ᱦᱚᱨᱚᱜ ᱛᱟᱵᱚᱱ ᱯᱮ ᱟᱨ ᱢᱚᱡᱽ ᱛᱮ ᱪᱟᱞᱟᱣ ᱛᱟᱵᱚᱱ ᱯᱮ ᱵᱟᱭᱤᱠ ᱠᱚ, ᱵᱟᱠᱷᱟᱡ ᱟᱹᱰᱤ ᱟᱸᱴ ᱜᱮ ᱜᱟᱹᱰᱤ ᱠᱚ ᱪᱟᱞᱟᱣ ᱮᱫᱟ, ᱫᱩᱨᱜᱷᱚᱴᱚᱱᱟ ᱦᱩᱭᱩᱜ ᱠᱟᱱᱟ, ᱢᱮᱱᱠᱷᱟᱱ ᱚᱱᱟ ᱠᱷᱚᱡ ᱥᱟᱵᱫᱷᱟᱱ ᱛᱟᱦᱮᱱ ᱛᱟᱵᱚᱱ ᱯᱮ᱾ ᱛᱚ ᱵᱚᱭᱦᱟ ᱠᱚ, ᱱᱚᱜᱼᱚᱭ ᱵᱷᱤᱰᱤᱭᱳ ᱯᱮ ᱧᱮᱞ ᱠᱮᱫ, ᱱᱚᱣᱟ ᱯᱷᱩᱞ ᱵᱷᱤᱰᱤᱭᱳ ᱧᱮᱧᱮᱞ ᱥᱟᱱᱟᱭᱮᱫ ᱯᱮ ᱠᱷᱟᱡ SP Pakur news ᱨᱮ ᱟᱯᱞᱳᱰ ᱠᱟᱫᱟ, ᱟᱨ ᱚᱱᱟ ᱨᱮᱱᱟᱜ ᱞᱤᱝᱠ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱢᱮᱱᱟᱜ ᱠᱟᱫᱟ, ᱚᱸᱰᱮ ᱠᱷᱚᱡ ᱯᱮ ᱪᱮᱠ ᱟᱣᱩᱴ ᱫᱟᱲᱮᱭᱟᱜᱼᱟ ᱟᱨ ᱯᱮ ᱧᱮᱞ ᱫᱟᱲᱮᱭᱟᱜᱼᱟ᱾ ᱛᱚ ᱵᱚᱭᱦᱟ ᱠᱚ, ᱟᱯᱮ ᱵᱟᱭᱤᱠ ᱯᱮ ᱪᱟᱞᱟᱣ ᱠᱷᱟᱡ ᱥᱟᱵᱫᱷᱟᱱ ᱛᱟᱦᱮᱱ ᱛᱟᱵᱚᱱ ᱯᱮ, ᱦᱮᱞᱢᱮᱴ ᱠᱚ ᱦᱚᱨᱚᱜ ᱛᱟᱵᱚᱱ ᱯᱮ, ᱛᱚᱵᱮ ᱟᱹᱱᱤᱡ ᱵᱟᱭᱤᱠ ᱪᱟᱞᱟᱣ ᱛᱟᱵᱚᱱ ᱯᱮ, ᱵᱟᱠᱷᱟᱡ ᱟᱹᱰᱤ ᱢᱟᱨᱟᱝ ᱫᱩᱨᱜᱷᱚᱴᱚᱱᱟ ᱦᱩᱭᱩᱜ ᱠᱟᱱᱟ᱾ ᱛᱚ ᱦᱟᱯᱲᱟᱢ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱛᱟᱵᱚᱱ ᱯᱮ, ᱟᱨ ᱵᱷᱤᱰᱤᱭᱳ ᱞᱟᱭᱤᱠ ᱛᱚᱨᱟ ᱛᱟᱵᱚᱱ ᱯᱮ ᱟᱨ ᱟᱯᱮ ᱨᱮᱱ ᱜᱟᱛᱮ ᱠᱚᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱱᱤᱭᱩᱡᱽ ᱥᱟᱶᱛᱮ ᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾